ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱥᱤᱛᱟ ᱥᱚᱨᱮᱱ ᱡᱷᱟᱲᱠᱷᱚᱸᱰ ᱥᱚᱨᱠᱟᱨ ᱵᱤᱨᱳᱫᱷ ᱨᱮ ᱟᱱᱫᱳᱞᱚᱱ ᱮ ᱮᱦᱚᱵ ᱞᱟᱹᱜᱤᱫ᱾ ᱛᱚᱵᱮ ᱪᱚᱞᱚ ᱵᱚᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱥᱤᱛᱟ ᱥᱚᱨᱮᱱ ᱪᱮᱫ ᱠᱚᱭ ᱨᱚᱲ ᱟᱠᱟᱫᱟ, ᱩᱱᱤᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮᱭᱟ᱾ शिक्षा बोलिए, स्वास्थ्य बोलिए, बिजली की व्यवस्था, नाला व्यवस्था बोलिए, सभी मामले में सरकार फेल्योर है। जिस तरह से इरफान अंसारी का जो विभाग है, ये जो सदर अस्पताल, ये अस्पताल मत बोलिए, ये मौत का घर बन चुका है। आंदोलन अगर हम लोग तेज नहीं किए तो जेपीएससी का जिस तरह से घोटाला हुआ है, जिस तरह से यहाँ के नौजवानों को नौकरी से वंचित कर दिया जा रहा है। ᱜᱟᱛᱮ ᱠᱚ, ᱱᱚᱰᱮ ᱵᱚᱱ ᱧᱮᱞ ᱠᱮᱫᱮᱭᱟ ᱥᱤᱛᱟ ᱥᱚᱨᱮᱱ ᱟᱹᱰᱤ ᱞᱟᱢᱵᱟ ᱪᱚᱲᱟᱭ ᱵᱷᱟᱥᱚᱱ ᱠᱮᱫ ᱛᱟᱵᱚᱱᱟ᱾ ᱟᱨ ᱱᱩᱭ ᱫᱚ ᱡᱟᱢᱛᱟᱲᱟ ᱡᱮᱞᱟ ᱨᱮ ᱦᱮᱡ ᱠᱟᱛᱮ ᱥᱮ ᱡᱟᱢᱛᱟᱲᱟ ᱟᱭᱟᱜ ᱡᱟᱦᱟᱸ ᱵᱤᱫᱷᱟᱱ ᱥᱚᱵᱷᱟ ᱪᱷᱮᱛᱨᱚ ᱡᱟᱦᱟᱸ ᱠᱷᱚᱱ ᱮ ᱛᱤᱸᱜᱩ ᱞᱮᱱ, ᱚᱸᱰᱮ ᱦᱮᱡ ᱠᱟᱛᱮ ᱟᱹᱰᱤ ᱞᱟᱹᱴᱩ ᱞᱟᱹᱴᱩᱭ ᱵᱷᱟᱥᱚᱱ ᱠᱮᱫᱟ᱾ ᱡᱮᱮᱢᱮᱢ ᱥᱚᱨᱠᱟᱨ ᱵᱤᱨᱳᱫᱷ ᱨᱮ ᱯᱩᱨᱟᱹ ᱢᱚᱡᱽ ᱛᱮ ᱮᱠᱥᱯᱞᱮᱱ ᱠᱮᱫᱟ ᱟᱨ ᱟᱡ ᱨᱮᱱ ᱠᱟᱨᱭᱚᱠᱚᱨᱛᱟ ᱠᱚ ᱯᱩᱨᱟᱹᱯᱩᱨᱤ ᱢᱚᱡᱽ ᱮ ᱞᱮᱠᱷᱟ ᱠᱮᱫ ᱠᱚᱣᱟ᱾ ᱟᱵᱚ ᱵᱚᱱ ᱟᱸᱡᱚᱢ ᱠᱮᱫ ᱛᱟᱭᱟ ᱱᱩᱭᱟᱜ ᱢᱚᱪᱟ ᱠᱷᱚᱱ ᱡᱮ ᱢᱮᱱᱛᱮ ᱱᱩᱭ ᱱᱚᱣᱟ ᱦᱚᱥᱯᱤᱴᱟᱞ ᱨᱮ ᱡᱟᱦᱟᱸ ᱠᱤᱪᱷᱩ ᱫᱤᱱ ᱞᱟᱦᱟᱨᱮ ᱡᱟᱢᱛᱟᱲᱟ ᱦᱚᱥᱯᱤᱴᱟᱞ ᱨᱮ, ᱥᱚᱨᱠᱟᱨᱤ ᱦᱚᱥᱯᱤᱴᱟᱞ ᱨᱮ ᱡᱟᱦᱟᱸ ᱟᱹᱰᱤ ᱵᱟᱹᱲᱤᱡ ᱦᱩᱭ ᱞᱮᱱ, ᱚᱱᱟ ᱵᱟᱠᱷᱨᱟ ᱛᱮ ᱩᱱᱠᱩ ᱨᱮᱱ ᱵᱤᱡᱮᱯᱤ ᱨᱮᱱ ᱜᱮ ᱫᱳᱥ ᱠᱚ ᱧᱟᱢ ᱟᱠᱟᱫ ᱠᱚᱣᱟ, ᱩᱱᱠᱩ ᱩᱯᱚᱨ ᱛᱮᱠᱚ ᱠᱮᱥ ᱟᱠᱟᱫᱟ᱾ ᱟᱫᱚ ᱱᱚᱣᱟ ᱠᱚ ᱵᱟᱠᱷᱨᱟ ᱛᱮᱜᱮ ᱩᱱᱤ ᱫᱚ ᱟᱹᱰᱤ ᱜᱟᱱᱮ ᱢᱮᱱ ᱠᱮᱫᱟᱭ, ᱠᱟᱛᱷᱟ ᱠᱚ ᱟᱵᱚ ᱵᱚᱱ ᱟᱸᱡᱚᱢ ᱠᱮᱫ ᱛᱟᱭᱟ ᱡᱮ ᱱᱩᱠᱩ ᱡᱷᱟᱲᱠᱷᱚᱸᱰ ᱥᱚᱨᱠᱟᱨ ᱥᱮ ᱱᱩᱠᱩ ᱡᱷᱟᱲᱠᱷᱚᱸᱰ ᱨᱮ ᱡᱟᱦᱟᱸᱭ ᱡᱮᱮᱢᱮᱢ ᱥᱚᱨᱠᱟᱨᱮ ᱵᱮᱱᱟᱣ ᱟᱠᱟᱫ, ᱩᱱᱠᱩ ᱵᱤᱨᱩᱫᱽ ᱨᱮ ᱟᱹᱰᱤ ᱜᱟᱱ ᱮ ᱨᱚᱲ ᱠᱮᱫᱟ᱾ ᱥᱟᱶᱛᱮ ᱵᱟᱵᱩᱞᱟᱞ ᱢᱟᱨᱟᱱᱰᱤ ᱦᱚᱸ ᱟᱵᱚ ᱵᱚᱱ ᱧᱮᱞ ᱠᱮᱫᱮᱭᱟ, ᱩᱱᱤ ᱦᱚᱸ ᱢᱮᱱᱟᱭᱟ᱾ ᱟᱨ ᱩᱱᱤ ᱦᱚᱸ ᱠᱤᱪᱷᱩ ᱜᱟᱱ ᱠᱟᱛᱷᱟᱭ ᱨᱚᱲ ᱟᱠᱟᱫ ᱜᱮᱭᱟ, ᱟᱫᱚ ᱩᱱᱤᱭᱟᱜ ᱵᱷᱤᱰᱤᱭᱳ ᱠᱞᱤᱯ ᱨᱮ ᱵᱟᱹᱱᱩᱜᱼᱟ ᱱᱚᱣᱟ ᱨᱮᱫᱚ᱾ ᱟᱨ ᱱᱚᱝᱠᱟ ᱞᱮᱠᱟᱛᱮ ᱱᱩᱠᱩ ᱵᱤᱡᱮᱯᱤ ᱨᱮᱱ ᱱᱮᱛᱟ ᱠᱚ ᱱᱚᱰᱮ ᱯᱩᱨᱟᱹ ᱡᱳᱨᱥᱳᱨ ᱠᱟᱛᱮ ᱟᱠᱚᱨᱮᱱ ᱠᱟᱨᱭᱚᱠᱚᱨᱛᱟ ᱠᱚ ᱡᱟᱦᱟᱸᱭ ᱫᱚ ᱵᱟᱹᱲᱤᱡ ᱦᱚᱸᱠᱚ ᱠᱟᱹᱢᱤ ᱟᱠᱟᱫ ᱨᱮᱦᱚᱸ, ᱩᱱᱠᱩ ᱪᱮᱫ ᱞᱮᱠᱟ ᱛᱮᱠᱚ ᱵᱟᱧᱪᱟᱣ ᱠᱚᱣᱟ, ᱚᱱᱟ ᱠᱚ ᱠᱟᱛᱷᱟ ᱜᱮ ᱱᱚᱰᱮ ᱠᱚ ᱨᱚᱲ ᱠᱮᱫᱟ᱾ ᱟᱨ ᱩᱱᱠᱩ ᱩᱯᱚᱨ ᱛᱮ ᱠᱮᱥ ᱢᱩᱠᱟᱫᱢᱟ ᱵᱟᱝ ᱦᱩᱭᱩᱜ ᱢᱟ, ᱚᱱᱟ ᱠᱮᱥ ᱡᱟᱦᱟᱸ ᱦᱩᱭ ᱠᱟᱱ ᱚᱱᱟ ᱦᱚᱸ ᱣᱟᱯᱟᱥᱚᱜ ᱢᱟ, ᱱᱚᱣᱟ ᱠᱚ ᱠᱟᱛᱷᱟ ᱠᱚ ᱨᱚᱲ ᱠᱮᱫᱟ᱾ ᱟᱨ ᱥᱤᱛᱟ ᱥᱚᱨᱮᱱᱮ ᱢᱮᱱᱮᱫ ᱠᱟᱱᱟ ᱡᱮ ᱤᱧ ᱫᱚ ᱟᱯᱮ ᱥᱟᱶᱛᱮ ᱦᱟᱨ ᱥᱚᱢᱚᱭ ᱛᱤᱸᱜᱩ ᱢᱤᱱᱟᱹᱧᱟ᱾ ᱥᱩᱠ ᱨᱮ ᱫᱩᱠ ᱨᱮ ᱡᱟᱦᱟᱸ ᱛᱤᱱ ᱨᱮᱜᱮ ᱤᱧ ᱯᱮ ᱠᱷᱚᱡᱤᱧᱟ ᱥᱮ ᱤᱧ ᱟᱯᱮ ᱥᱟᱢᱟᱝ ᱨᱮ ᱤᱧ ᱛᱤᱸᱜᱩ ᱜᱤᱧ ᱛᱟᱦᱮᱱᱟ᱾ ᱟᱫᱚ ᱥᱟᱹᱨᱤᱜᱮ ᱢᱤᱫᱴᱮᱱ ᱱᱮᱛᱟ ᱫᱚ ᱱᱚᱝᱠᱟ ᱜᱮ ᱛᱟᱦᱮᱱ ᱡᱟᱹᱨᱩᱲ ᱠᱟᱱᱟ᱾ ᱫᱩᱠ ᱜᱷᱟᱹᱲᱤᱡ ᱜᱮ ᱡᱩᱫᱤ ᱵᱟᱢ ᱜᱚᱲᱚᱣᱟᱭ ᱯᱟᱵᱽᱞᱤᱠ ᱥᱮ ᱠᱟᱨᱭᱚᱠᱚᱨᱛᱟ ᱠᱚ, ᱛᱚᱵᱮ ᱟᱢ ᱞᱟᱹᱜᱤᱫ ᱫᱚ ᱩᱱᱤ ᱪᱤᱠᱟᱹᱭ ᱞᱟᱹᱜᱤᱫ ᱮ ᱡᱟᱦᱟᱱᱟᱜ ᱮ ᱠᱟᱹᱢᱤᱭᱟ? ᱟᱢ ᱫᱚ ᱪᱮᱫ ᱠᱷᱟᱹᱛᱤᱨ ᱵᱷᱳᱴ ᱮ ᱮᱢᱟᱢᱟ? ᱚᱱᱟ ᱤᱭᱟᱹᱛᱮ ᱥᱩᱠ ᱫᱩᱠ ᱨᱮᱫᱚ ᱜᱚᱲᱚ ᱡᱟᱹᱨᱩᱲ ᱠᱟᱱ ᱜᱮᱭᱟ, ᱱᱮᱛᱟ ᱠᱚ ᱜᱚᱲᱚ ᱦᱩᱭᱩᱜ ᱛᱟᱠᱚᱣᱟ᱾ ᱟᱨ ᱚᱱᱟ ᱞᱮᱠᱟᱜᱮ ᱛᱮᱦᱮᱧ ᱥᱤᱛᱟ ᱥᱚᱨᱮᱱ ᱟᱹᱰᱤ ᱢᱚᱡᱽ ᱛᱮ ᱱᱚᱰᱮ ᱮᱠᱥᱯᱞᱮᱱ ᱠᱮᱫᱟᱭ, ᱨᱚᱲ ᱠᱮᱫᱟᱭ᱾ ᱟᱨ ᱱᱩᱭ JMM ᱥᱚᱨᱠᱟᱨᱮ ᱜᱷᱮᱨᱟᱣ ᱠᱮᱫᱮᱭᱟ ᱡᱮ ᱱᱩᱭ ᱫᱚ ᱪᱷᱟᱛᱨᱚ ᱵᱤᱨᱳᱫᱷ ᱨᱮᱦᱚᱸ ᱟᱹᱰᱤ ᱵᱟᱹᱲᱤᱡ ᱮ ᱠᱟᱹᱢᱤᱭᱮᱫᱟ ᱥᱮ ᱟᱭᱢᱟ ᱞᱮᱠᱟᱱ ᱵᱟᱹᱲᱤᱡ ᱟᱜ ᱮ ᱠᱟᱹᱢᱤᱭᱮᱫᱟ᱾ ᱟᱨ ᱱᱚᱝᱠᱟ ᱞᱮᱠᱟᱛᱮ ᱱᱩᱭᱮ ᱢᱮᱱᱮᱫ ᱠᱟᱱᱟ, ᱟᱵᱚ ᱵᱚᱱ ᱟᱸᱡᱚᱢᱮᱫ ᱠᱟᱱᱟ ᱱᱩᱭᱟᱜ ᱵᱷᱤᱰᱤᱭᱳ ᱠᱞᱤᱯ ᱠᱚᱨᱮ, ᱡᱮ ᱢᱮᱱᱛᱮ ᱰᱚᱠᱴᱚᱨ ᱤᱨᱯᱷᱟᱱ ᱟᱱᱥᱟᱨᱤ ᱡᱟᱦᱟᱸᱭ ᱫᱚ ᱥᱣᱟᱥᱛᱷ ᱢᱚᱱᱛᱨᱤ ᱠᱟᱱᱟᱭ, ᱱᱩᱭ ᱦᱚᱸ ᱟᱹᱰᱤ ᱵᱟᱹᱲᱤᱡ ᱮ ᱠᱟᱹᱢᱤᱭᱮᱫᱟ᱾ ᱟᱨ ᱡᱟᱱ ᱵᱩᱡᱽ ᱠᱟᱛᱮ ᱱᱩᱭ BJP ᱨᱮᱱ ᱠᱟᱨᱭᱚᱠᱚᱨᱛᱟ ᱠᱚᱭ ᱯᱷᱟᱸᱥᱟᱣ ᱦᱚᱪᱚᱭᱮᱫ ᱠᱚᱣᱟ᱾ ᱟᱨ ᱱᱚᱰᱮ ᱡᱟᱦᱟᱸ ᱦᱚᱥᱯᱤᱴᱟᱞ ᱱᱤᱛᱚᱜ ᱢᱮᱱᱟᱜᱼᱟ ᱡᱟᱢᱛᱟᱲᱟ ᱨᱮ, ᱱᱚᱣᱟ ᱫᱚ ᱢᱤᱫᱴᱮᱱ ᱢᱚᱛ ᱠᱟ ᱜᱷᱟᱨ, ᱢᱟᱱᱮ ᱜᱚᱡᱚᱜ ᱚᱲᱟᱜ ᱵᱮᱱᱟᱣ ᱟᱠᱟᱱᱟ᱾ ᱱᱚᱰᱮ ᱦᱚᱥᱯᱤᱴᱟᱞ ᱨᱮᱠᱚ ᱦᱮᱡ ᱞᱮᱱ ᱠᱷᱟᱡ ᱠᱚ, ᱩᱱᱠᱩ ᱫᱚᱠᱚ ᱜᱚᱡᱚᱜ ᱜᱮᱭᱟ᱾ ᱪᱮᱫᱟᱜ ᱠᱚ ᱜᱚᱡᱚᱜᱼᱟ? ᱪᱮ ᱢᱮᱱᱛᱮ ᱩᱱᱠᱩ ᱫᱚ ᱨᱟᱱ ᱜᱮ ᱵᱟᱝ ᱦᱩᱭᱩᱜ ᱠᱟᱱ ᱛᱟᱠᱚᱣᱟ᱾ ᱟᱫᱚ ᱜᱟᱛᱮ ᱠᱚ, ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱚᱨᱠᱟᱨᱤ ᱦᱚᱥᱯᱤᱴᱟᱞ ᱨᱮ ᱡᱟᱦᱟᱸ ᱨᱮᱜᱮ ᱵᱚᱱ ᱪᱟᱞᱟᱜ, ᱡᱷᱟᱲᱠᱷᱚᱸᱰ ᱨᱮᱭᱟᱜ ᱥᱚᱨᱠᱟᱨᱤ ᱦᱚᱥᱯᱤᱴᱟᱞ ᱨᱮ, ᱛᱚᱵᱮ ᱩᱱᱟᱹᱜ ᱢᱚᱡᱽ ᱛᱮᱫᱚ ᱵᱟᱝ ᱨᱟᱱ ᱢᱩᱨᱜᱟᱹᱱ ᱫᱚ ᱦᱩᱭᱩᱜ ᱠᱟᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱥᱟᱱᱟᱢ ᱦᱚᱲ ᱵᱚᱱ ᱵᱟᱲᱟᱭᱮᱫ ᱠᱟᱱ ᱜᱮᱭᱟ᱾ ᱟᱨ ᱱᱚᱣᱟ ᱵᱟᱲᱟᱭ ᱤᱭᱟᱹ ᱛᱮᱜᱮ ᱡᱟᱦᱟᱸᱭᱟᱜ ᱴᱟᱠᱟ ᱯᱚᱭᱥᱟ ᱢᱮᱱᱟᱜᱼᱟ, ᱩᱱᱠᱩ ᱫᱚ ᱯᱷᱟᱴᱟᱠ ᱢᱮᱱᱛᱮ ᱯᱨᱟᱭᱵᱷᱮᱴ ᱦᱚᱥᱯᱤᱴᱟᱞ ᱠᱚ ᱤᱫᱤ ᱠᱚ ᱛᱟᱠᱚᱣᱟ ᱵᱤᱢᱟᱨᱤ ᱠᱚ᱾ ᱢᱮᱱᱠᱷᱟᱱ ᱥᱚᱨᱠᱟᱨ ᱩᱱᱟᱹᱜ ᱴᱟᱠᱟ ᱯᱚᱭᱥᱟ ᱦᱚᱥᱯᱤᱴᱟᱞ ᱥᱮ ᱰᱚᱠᱴᱚᱨ ᱠᱚ ᱯᱤᱪᱷᱮ ᱨᱮ ᱠᱷᱚᱨᱪᱟᱭᱮᱫ ᱠᱟᱱᱟ, ᱟᱨ ᱩᱱᱠᱩ ᱰᱚᱠᱴᱚᱨ ᱜᱮ ᱦᱚᱲ ᱵᱟᱠᱚ ᱫᱮᱣᱟ ᱥᱮᱵᱟ ᱠᱚ, ᱦᱚᱲ ᱵᱮᱥᱛᱮ ᱵᱟᱠᱚ ᱨᱟᱱ ᱠᱚ, ᱛᱚᱵᱮ ᱫᱚ ᱱᱚᱣᱟ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱪᱮᱫᱟᱜ ᱥᱮ ᱯᱟᱵᱽᱞᱤᱠᱟᱜ ᱴᱟᱠᱟ ᱯᱚᱭᱥᱟ ᱛᱮᱜᱮ ᱩᱱᱠᱩ ᱰᱚᱠᱴᱚᱨ ᱵᱮᱛᱚᱱ ᱠᱚ ᱧᱟᱢ ᱮᱫᱟ, ᱟᱨ ᱟᱹᱰᱤ ᱟᱭᱢᱟ ᱟᱭᱢᱟ ᱰᱷᱮᱨ ᱰᱷᱮᱨ ᱵᱮᱛᱚᱱ ᱠᱚ ᱧᱟᱢ ᱮᱫᱟ, ᱟᱨ ᱯᱟᱵᱽᱞᱤᱠ ᱞᱟᱹᱜᱤᱫ ᱫᱚ ᱢᱚᱡᱽ ᱛᱮ ᱵᱟᱠᱚ ᱠᱟᱹᱢᱤᱭᱟ᱾ ᱥᱚᱨᱠᱟᱨᱤ ᱦᱚᱥᱯᱤᱴᱟᱞᱮᱢ ᱪᱟᱞᱟᱜᱼᱟ, ᱱᱚᱣᱟ ᱨᱟᱱ ᱵᱟᱹᱱᱩᱜᱼᱟ, ᱦᱟᱱᱟ ᱨᱟᱱ ᱵᱟᱹᱱᱩᱜᱼᱟ, ᱟᱨ ᱩᱱᱤ ᱰᱚᱠᱴᱚᱨ ᱜᱮ ᱦᱟᱸᱜ ᱯᱨᱟᱭᱵᱷᱮᱴ ᱨᱮ ᱟᱨᱦᱚᱸ ᱮ ᱫᱩᱲᱩᱵ ᱠᱟᱱᱟᱭ᱾ ᱟᱡ ᱴᱷᱮᱱ ᱮᱢ ᱪᱟᱞᱟᱜ ᱠᱷᱟᱡ ᱢᱮᱛᱟᱢᱟᱭ ᱪᱮᱫ, "ᱴᱷᱤᱠ ᱜᱮᱭᱟ, ᱦᱟᱸᱰᱮ ᱚᱯᱷᱤᱥ ᱢᱮᱱᱟᱜ ᱛᱤᱧᱟᱹ, ᱚᱸᱰᱮ ᱦᱤᱡᱩᱜ ᱢᱮ ᱱᱟᱦᱟᱜ, ᱚᱸᱰᱮᱧ ᱵᱮᱥ ᱛᱤᱧ ᱨᱟᱱ ᱢᱮᱭᱟ ᱟᱢ ᱫᱚ᱾" ᱟᱨ ᱚᱸᱰᱮ ᱫᱚ ᱟᱢ ᱫᱚ ᱪᱮᱫ ᱮ ᱪᱤᱠᱟᱹᱭᱟ? ᱯᱚᱭᱥᱟᱭ ᱦᱟᱛᱟᱣ ᱛᱟᱢᱟ, ᱟᱭᱢᱟ ᱞᱟᱹᱴᱩ ᱞᱟᱹᱴᱩ ᱯᱷᱤᱥ ᱢᱮᱱᱟᱜ ᱛᱟᱠᱚᱣᱟ᱾ ᱟᱫᱚ ᱱᱚᱜᱼᱚᱭ ᱱᱚᱣᱟ ᱠᱚ ᱠᱟᱹᱢᱤ ᱫᱚ ᱟᱹᱰᱤ ᱵᱟᱹᱲᱤᱡ ᱠᱟᱹᱢᱤ ᱠᱟᱱᱟ᱾ ᱟᱨ ᱥᱤᱛᱟ ᱥᱚᱨᱮᱱ ᱡᱟᱦᱟᱸ ᱱᱚᱣᱟ ᱰᱚᱠᱴᱚᱨ ᱠᱚ ᱵᱟᱠᱷᱨᱟ ᱛᱮ ᱨᱚᱲ ᱠᱮᱫ, ᱱᱚᱣᱟ ᱫᱚ ᱵᱷᱟᱜᱮᱭᱟᱜ ᱠᱟᱱ ᱜᱮᱭᱟ᱾ ᱟᱫᱚ ᱡᱷᱟᱲᱠᱷᱚᱸᱰ ᱥᱚᱨᱠᱟᱨ ᱪᱮᱫ ᱞᱮᱠᱟᱭ ᱠᱟᱹᱢᱤᱭᱮᱫ ᱠᱟᱱᱟ, ᱟᱵᱚ ᱵᱚᱱ ᱧᱮᱧᱮᱞ ᱠᱟᱱ ᱜᱮᱭᱟ᱾ ᱠᱟᱹᱦᱤ ᱨᱮᱫᱚ ᱢᱚᱡᱽ ᱮ ᱠᱟᱹᱢᱤᱭᱮᱫᱟ, ᱠᱟᱹᱦᱤ ᱨᱮᱫᱚ ᱵᱟᱹᱲᱤᱡ ᱮ ᱠᱟᱹᱢᱤᱭᱮᱫᱟ᱾ ᱱᱚᱝᱠᱟ ᱞᱮᱠᱟᱛᱮ ᱟᱹᱰᱤᱜᱟᱱ ᱢᱩᱥᱠᱤᱞᱟᱜ ᱡᱷᱟᱲᱠᱷᱚᱸᱰ ᱨᱮ ᱦᱮᱡ ᱟᱠᱟᱱᱟ᱾ ᱟᱨ ᱵᱤᱠᱟᱥ ᱵᱮᱥᱛᱮ ᱵᱟᱝ ᱦᱩᱭᱩᱜ ᱠᱟᱱᱟ᱾ ᱟᱹᱰᱤᱜᱟᱱ ᱡᱷᱟᱲᱠᱷᱚᱸᱰ ᱨᱮᱱ ᱭᱩᱣᱟ ᱵᱚᱨᱜᱽ ᱨᱮᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱱᱚᱠᱨᱤ ᱵᱟᱠᱚ ᱧᱟᱢ ᱫᱟᱲᱮᱭᱟᱜ ᱠᱟᱱᱟ᱾ ᱱᱚᱣᱟ ᱦᱚᱸ ᱟᱹᱰᱤᱜᱟᱱ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱣᱟ ᱠᱚᱫᱚ ᱦᱮᱢᱚᱱᱛ ᱥᱚᱨᱠᱟᱨ ᱫᱷᱮᱭᱟᱱ ᱮᱢᱚᱜ ᱡᱟᱹᱨᱩᱲ ᱠᱟᱱ ᱛᱟᱭᱟ ᱟᱨ ᱢᱚᱡᱽ ᱛᱮ ᱱᱚᱣᱟ ᱠᱚᱫᱚ ᱠᱮᱴᱮᱡ ᱡᱟᱹᱨᱩᱲ ᱠᱟᱱ ᱛᱟᱭᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱪᱮᱫ ᱞᱮᱠᱟ ᱯᱮ ᱟᱴᱠᱟᱨ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱫᱚ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱡ ᱢᱩᱪᱟᱹᱫ ᱡᱚᱦᱟᱨ᱾